ᱟᱹᱰᱤ ᱩᱥᱟᱹᱨᱟ ᱜᱮ ᱱᱟᱦᱟᱜ ᱱᱚᱣᱟ ᱮᱥᱰᱤᱥᱤ ᱥᱟᱯᱲᱟᱣ ᱟᱠᱟᱫᱼᱟᱭ ᱟᱵᱚ ᱟᱹᱫᱤᱵᱟᱹᱥᱤ ᱠᱚ ᱜᱟᱛᱟᱠ ᱨᱤᱱ ᱢᱟᱹᱱ ᱥᱟᱨᱦᱟᱣ, ᱢᱮᱱᱫᱚ ᱩᱲᱤᱥᱥᱟ ᱥᱚᱨᱠᱟᱨ ᱯᱟᱦᱴᱟ ᱠᱷᱚᱱ ᱟᱣᱟᱨᱰ ᱮᱢ ᱞᱟᱹᱜᱤᱫ ᱟᱹᱫᱤᱵᱟᱹᱥᱤ ᱵᱚᱭᱦᱟ ᱵᱩᱦᱤᱱ ᱠᱚ ᱞᱟᱹᱜᱤᱫ᱾ ᱡᱚᱦᱟᱨ, ᱞᱤᱞᱜᱤᱨᱤ ᱢᱩᱞᱩᱠ ᱨᱤᱱ ᱥᱟᱱᱟᱢ ᱯᱟᱹᱨᱩᱠᱷᱤᱭᱟᱹ ᱟᱹᱫᱤᱵᱟᱹᱥᱤ ᱵᱚᱭᱦᱟ ᱟᱨ ᱵᱩᱦᱤᱱ ᱠᱚ, ᱟᱨ ᱚᱱᱟ ᱥᱟᱶᱛᱮ ᱡᱚᱞᱮᱥᱚᱨ ᱵᱚᱱᱚᱛ ᱨᱮᱱᱟᱜ ᱛᱩᱨᱩᱭ ᱥᱮ ᱮᱭᱟᱭ ᱜᱚᱴᱟᱝ ᱯᱤᱲ ᱨᱤᱱ ᱥᱟᱱᱟᱢ ᱵᱚᱭᱦᱟ ᱵᱩᱦᱤᱱ ᱠᱚ, ᱟᱨ ᱚᱱᱟ ᱥᱟᱶᱛᱮ ᱳᱯᱚᱫᱟ ᱵᱚᱱᱚᱛ ᱨᱤᱱ ᱯᱩᱱ ᱥᱮ ᱢᱚᱬᱮ ᱜᱚᱴᱟᱝ ᱯᱤᱲ ᱨᱤᱱ ᱟᱹᱫᱤᱵᱟᱹᱥᱤ ᱵᱚᱭᱦᱟ ᱟᱨ ᱵᱩᱦᱤᱱ ᱠᱚ, ᱥᱟᱱᱟᱢ ᱠᱚ ᱱᱚᱣᱟ ᱛᱟᱠᱨᱮ ᱟᱲᱟᱝ ᱤᱭᱩᱴᱩᱵᱽ ᱪᱮᱱᱮᱞ ᱛᱟᱞᱟᱛᱮ ᱵᱟᱲᱟᱭ ᱛᱟᱵᱚᱱ ᱯᱮ, ᱟᱹᱰᱤ ᱩᱥᱟᱹᱨᱟ ᱜᱮ ᱱᱟᱦᱟᱜ ᱱᱚᱣᱟ ᱮᱥᱰᱤᱥᱤ ᱥᱟᱯᱲᱟᱣ ᱟᱠᱟᱫᱼᱟᱭ ᱟᱵᱚ ᱟᱹᱫᱤᱵᱟᱹᱥᱤ ᱠᱚ ᱜᱟᱛᱟᱠ ᱨᱤᱱ ᱢᱟᱹᱱ ᱥᱟᱨᱦᱟᱣ, ᱢᱮᱱᱫᱚ ᱩᱲᱤᱥᱥᱟ ᱥᱚᱨᱠᱟᱨ ᱯᱟᱦᱴᱟ ᱠᱷᱚᱱ ᱟᱣᱟᱨᱰ ᱮᱢ ᱞᱟᱹᱜᱤᱫ ᱟᱹᱫᱤᱵᱟᱹᱥᱤ ᱵᱚᱭᱦᱟ ᱵᱩᱦᱤᱱ ᱠᱚ ᱞᱟᱹᱜᱤᱫ᱾ ᱛᱚ ᱡᱟᱦᱟᱸᱭ ᱡᱟᱦᱟᱱᱟᱜ ᱨᱮ ᱯᱟᱹᱨᱩᱠᱷᱤᱭᱟᱹ ᱢᱮᱱᱟᱜ ᱵᱚᱱᱟ, ᱟᱹᱰᱤ ᱩᱥᱟᱹᱨᱟ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱠᱟᱛᱮ ᱵᱚᱱ ᱮᱢ ᱢᱟ ᱟᱨ ᱠᱚᱱᱴᱟᱠᱴ ᱱᱚᱢᱵᱚᱨ ᱵᱚᱱ ᱮᱢ ᱢᱟ᱾ ᱩᱱᱠᱩ ᱠᱚ ᱱᱚᱣᱟ ᱥᱮᱱᱮᱞᱮᱫ, ᱢᱮᱱᱫᱚ ᱢᱟᱹᱱ ᱥᱟᱨᱦᱟᱣ ᱥᱮᱱᱮᱞᱮᱫ ᱨᱮ ᱥᱟᱢᱤᱞ ᱦᱩᱭᱩᱜᱼᱟ᱾ ᱟᱹᱰᱤ ᱩᱥᱟᱹᱨᱟ ᱛᱟᱠᱨᱮ ᱟᱲᱟᱝ ᱤᱭᱩᱴᱩᱵᱽ ᱪᱮᱱᱮᱞ ᱟᱯᱮ ᱴᱷᱮᱱᱮ ᱥᱮᱴᱮᱨᱚᱜᱼᱟ ᱟᱨ ᱟᱯᱮᱭᱟᱜ ᱤᱱᱴᱟᱨᱵᱷᱤᱭᱩ ᱦᱟᱛᱟᱣᱟ᱾ ᱚᱱᱟ ᱡᱩᱫᱤ ᱮᱥᱰᱤᱥᱤ ᱠᱩᱥᱤᱭᱟᱜᱼᱟᱭ ᱢᱮᱱᱠᱷᱟᱱ ᱨᱮᱠᱚᱢᱮᱱᱰ ᱠᱟᱛᱮ ᱩᱲᱤᱥᱥᱟ ᱥᱚᱨᱠᱟᱨ ᱴᱷᱮᱱᱮ ᱵᱷᱮᱡᱟᱭᱟ ᱟᱨ ᱟᱹᱰᱤ ᱩᱥᱟᱹᱨᱟ ᱜᱮ ᱱᱟᱦᱟᱜ ᱩᱲᱤᱥᱥᱟ ᱥᱚᱨᱠᱟᱨ ᱢᱟᱹᱱ ᱥᱟᱨᱦᱟᱣᱮ ᱮᱢᱟ ᱯᱮ ᱛᱟᱵᱚᱱᱟ᱾ ᱟᱵᱚ ᱟᱹᱫᱤᱵᱟᱹᱥᱤ ᱜᱟᱛᱟᱠ ᱨᱮ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱨᱟᱹᱥᱠᱟᱹ ᱨᱮᱱᱟᱜ ᱠᱟᱛᱷᱟ᱾ ᱚᱱᱟᱛᱮ ᱥᱟᱱᱟᱢ ᱠᱚᱧ ᱱᱮᱦᱚᱨ ᱵᱚᱱᱟ, ᱡᱟᱦᱟᱸᱭ ᱡᱟᱦᱟᱱᱟᱜ ᱨᱮ ᱯᱟᱹᱨᱩᱠᱷᱤᱭᱟᱹ ᱢᱮᱱᱟᱜ ᱵᱚᱱᱟ, ᱢᱮᱱᱫᱚ ᱡᱟᱦᱟᱸᱭ ᱡᱮᱞᱮᱠᱟ ᱢᱟᱜ ᱢᱚᱬᱮ, ᱵᱟᱦᱟ ᱥᱮᱨᱮᱧ, ᱥᱟᱶᱛᱮ ᱵᱟᱯᱞᱟ ᱨᱮ ᱡᱚᱦᱚᱜ ᱡᱟᱹᱱᱤᱡ ᱥᱮᱨᱮᱧ, ᱥᱟᱶᱛᱮ ᱠᱚᱲᱟ ᱵᱚᱭᱦᱟ ᱠᱚ ᱛᱩᱢᱫᱟᱜ ᱨᱩ, ᱡᱚᱦᱚᱜ ᱡᱟᱹᱱᱤᱡ ᱨᱩ, ᱚᱱᱟ ᱥᱟᱶᱛᱮ ᱛᱤᱨᱭᱳ ᱨᱩ, ᱵᱟᱱᱟᱢ ᱨᱩ, ᱥᱮ ᱟᱨ ᱵᱟᱝ ᱠᱟᱨᱟᱢ ᱵᱤᱱᱛᱤ, ᱵᱷᱟᱸᱰᱟᱱ ᱵᱤᱱᱛᱤ, ᱱᱚᱣᱟ ᱠᱚᱨᱮ ᱡᱟᱦᱟᱸᱭ ᱯᱟᱹᱨᱩᱠᱷᱤᱭᱟᱹ ᱢᱮᱱᱟᱜ ᱵᱚᱱᱟ ᱢᱮᱱᱠᱷᱟᱱ ᱱᱚᱣᱟ ᱥᱟᱹᱜᱟᱹᱭ ᱵᱚᱱ ᱡᱚᱲᱟᱣ ᱢᱟ ᱱᱚᱣᱟ ᱮᱥᱰᱤᱥᱤ ᱥᱟᱶ ᱟᱹᱰᱤ ᱩᱥᱟᱹᱨᱟ, ᱟᱨ ᱧᱩᱛᱩᱢ ᱵᱚᱱ ᱮᱢ ᱢᱟ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱠᱟᱛᱮ, ᱮᱱᱠᱷᱟᱱ ᱩᱱᱠᱩ ᱠᱚᱴᱷᱮᱱ ᱥᱟᱹᱜᱟᱹᱭ ᱫᱚᱦᱚᱭ ᱱᱚᱣᱟ ᱮᱥᱰᱤᱥᱤ ᱦᱚᱸ᱾ ᱟᱨ ᱚᱱᱟ ᱥᱟᱶᱛᱮ ᱱᱟᱦᱟᱜ ᱡᱩᱜᱽ ᱨᱮ ᱱᱟᱦᱟᱜ ᱡᱟᱦᱟᱸ ᱢᱚᱰᱮᱞᱤᱝ ᱥᱮᱨᱮᱧ ᱥᱤᱝᱜᱚᱨ ᱠᱚ ᱡᱟᱦᱟᱸᱭ ᱦᱚᱸ ᱢᱮᱱᱟᱜ ᱯᱮ ᱛᱟᱵᱚᱱᱟ, ᱚᱱᱟ ᱥᱟᱶᱛᱮ ᱥᱯᱳᱨᱴᱥᱢᱮᱱ ᱠᱚ ᱡᱟᱦᱟᱸᱭ ᱠᱚᱲᱟ ᱠᱩᱲᱤ ᱜᱤᱫᱽᱨᱟᱹ ᱠᱚ ᱢᱮᱱᱟᱜ ᱵᱚᱱᱟ, ᱩᱱᱠᱩ ᱠᱚᱦᱚᱸ ᱱᱚᱣᱟ ᱵᱷᱤᱰᱤᱭᱳ ᱧᱮᱞ ᱥᱟᱶᱛᱮ ᱞᱟᱛᱟᱨ ᱠᱚᱢᱮᱱᱴ ᱵᱚᱱ ᱮᱢ ᱢᱟ᱾ ᱱᱩᱭ SDC Balasore ᱡᱤᱞᱟ ᱨᱮᱱᱟᱜ ᱱᱚᱣᱟ ᱱᱤᱲᱚᱜᱤᱨᱤ SDC ᱟᱯᱮ ᱴᱷᱮᱱᱮ ᱥᱮᱴᱮᱨᱚᱜᱼᱟ ᱟᱨ ᱟᱯᱮ ᱴᱷᱮᱱ ᱠᱷᱚᱱ ᱡᱷᱚᱛᱚ ᱛᱚᱛᱛᱷᱚᱭ ᱦᱟᱛᱟᱣ ᱠᱟᱛᱮ ᱨᱮᱠᱚᱢᱮᱱᱰᱟᱭ, ᱨᱮᱠᱚᱢᱮᱱᱰ ᱠᱟᱛᱮ ᱩᱲᱤᱥᱥᱟ ᱥᱚᱨᱠᱟᱨ ᱴᱷᱮᱱᱮ ᱵᱷᱮᱡᱟ ᱞᱮᱠᱷᱟᱱ ᱟᱹᱰᱤ ᱩᱥᱟᱹᱨᱟ ᱟᱯᱮ ᱢᱟᱹᱱ ᱥᱟᱨᱦᱟᱣ ᱯᱮ ᱧᱟᱢ ᱫᱟᱲᱮᱭᱟᱜᱼᱟ᱾ ᱢᱮᱱᱫᱚ ᱢᱟᱹᱱ ᱥᱟᱨᱦᱟᱣ ᱥᱟᱶᱛᱮ ᱟᱨᱛᱷᱤᱠᱚ ᱥᱚᱦᱟᱭᱚᱛᱟ ᱦᱚᱸ ᱠᱤᱪᱷᱩ ᱯᱮ ᱧᱟᱢ ᱫᱟᱲᱮᱭᱟᱜᱼᱟ᱾ ᱱᱚᱣᱟ ᱤᱫᱤ ᱠᱟᱛᱮ ᱱᱟᱦᱟᱜ ᱟᱹᱞᱤᱧ ᱱᱚᱣᱟ ᱠᱟᱹᱢᱤ ᱦᱚᱨᱟ ᱨᱮ ᱞᱤᱧ ᱥᱟᱵ ᱨᱟᱠᱟᱵ ᱟᱠᱟᱫᱼᱟ, ᱥᱟᱱᱟᱢ ᱦᱚᱲ ᱵᱟᱲᱟᱭ ᱦᱚᱪᱚ ᱵᱚᱱ ᱞᱟᱹᱜᱤᱫ ᱛᱮ ᱱᱚᱣᱟ ᱟᱹᱞᱤᱧᱟᱜ ᱛᱟᱠᱮᱨ ᱟᱲᱟᱝ ᱤᱭᱩᱴᱩᱵᱽ ᱪᱮᱱᱮᱞ ᱛᱟᱞᱟᱛᱮ᱾ ᱚᱱᱟᱛᱮ ᱥᱟᱱᱟᱢ ᱠᱚ ᱡᱟᱦᱟᱸ ᱛᱤᱱᱟᱹᱜ ᱵᱚᱱ ᱧᱮᱞᱮᱜᱼᱟ ᱟᱨ ᱡᱟᱦᱟᱸ ᱛᱤᱱᱟᱹᱜ ᱵᱟᱠᱚ ᱧᱮᱞ ᱫᱟᱲᱮᱭᱟᱜ ᱠᱟᱱᱟ ᱥᱮ ᱵᱟᱝ ᱥᱮᱴᱮᱨᱚᱜ ᱠᱟᱱᱟ ᱱᱚᱣᱟ ᱠᱷᱚᱵᱚᱨ, ᱩᱱᱠᱩ ᱠᱚ ᱱᱚᱣᱟ ᱵᱷᱤᱰᱤᱭᱳ ᱥᱮᱭᱟᱨ ᱠᱟᱛᱮ ᱵᱚᱱ ᱵᱟᱲᱟᱭ ᱦᱚᱪᱚ ᱠᱚᱢᱟ᱾ ᱮᱱᱠᱷᱟᱱ ᱥᱟᱱᱟᱢ ᱦᱚᱲ ᱱᱚᱣᱟ ᱨᱮ ᱢᱤᱫᱴᱟᱝ ᱫᱟᱣ ᱵᱚᱱ ᱧᱟᱢ ᱫᱟᱲᱮᱭᱟᱜᱼᱟ᱾ ᱟᱵᱚ ᱟᱹᱫᱤᱵᱟᱹᱥᱤ ᱜᱟᱛᱟᱠ ᱨᱮ ᱟᱹᱰᱤ ᱢᱟᱨᱟᱝ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱠᱟᱱᱟ ᱱᱚᱣᱟ᱾ ᱚᱱᱟᱛᱮ ᱥᱟᱱᱟᱢ ᱠᱚᱧ ᱱᱮᱦᱚᱨ ᱵᱮᱱᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱚᱱ ᱥᱮᱭᱟᱨ ᱢᱟ ᱟᱨ ᱱᱚᱣᱟ ᱨᱮᱱᱟᱜ ᱫᱟᱣ ᱵᱚᱱ ᱧᱟᱢ ᱢᱟ᱾ ᱛᱚᱵᱮ ᱢᱩᱪᱟᱹᱫ ᱨᱮ ᱫᱚᱦᱲᱟ ᱟᱯᱮ ᱠᱚᱴᱷᱮᱱ ᱟᱨ ᱡᱚᱦᱟᱨᱤᱧ ᱪᱟᱞᱮᱜᱼᱟ᱾ ᱟᱨ ᱱᱚᱣᱟ ᱫᱚ ᱱᱟᱦᱟᱜ ᱡᱟᱹᱥᱛᱤ ᱫᱤᱱ ᱫᱚ ᱥᱚᱢᱚᱭ ᱵᱟᱹᱪᱩᱜ ᱟᱹᱱᱤᱡ, ᱱᱚᱵᱷᱮᱢᱵᱚᱨ 20 ᱦᱟᱹᱨᱤᱡ ᱱᱚᱣᱟ ᱢᱟᱦᱟ ᱢᱟᱹᱦᱤᱛ ᱫᱚ ᱴᱷᱟᱹᱣᱠᱟᱹ ᱟᱠᱟᱱᱟ, ᱢᱩᱪᱟᱹᱫ ᱢᱟᱦᱟ ᱢᱟᱹᱦᱤᱛ ᱱᱚᱣᱟ ᱨᱮᱠᱚᱢᱮᱱᱰ ᱞᱟᱹᱜᱤᱫ᱾ ᱚᱱᱟᱛᱮ ᱟᱯᱮ ᱡᱟᱦᱟᱸᱭᱟᱜ ᱛᱤᱱᱟᱹᱜ ᱩᱥᱟᱹᱨᱟ ᱠᱚᱢᱮᱱᱴ ᱟᱯᱮ, ᱩᱱᱟᱹᱜ ᱩᱥᱟᱹᱨᱟ ᱟᱯᱮᱭᱟᱜ ᱨᱮᱠᱚᱢᱮᱱᱰᱚᱜᱼᱟ ᱟᱨ ᱩᱲᱤᱥᱥᱟ ᱥᱚᱨᱠᱟᱨ ᱴᱷᱮᱱ ᱵᱷᱮᱡᱟᱜᱼᱟ᱾ ᱟᱨ ᱟᱯᱮ ᱚᱸᱰᱮ ᱡᱟᱦᱟᱸ ᱠᱚ ᱢᱮᱛᱟᱜ ᱠᱟᱱᱟ ᱯᱨᱚᱛᱤᱵᱷᱟ ᱥᱚᱱᱢᱟᱱ ᱥᱮ ᱟᱨ ᱵᱟᱝ ᱢᱟᱹᱱ ᱥᱟᱨᱦᱟᱣ ᱥᱮ ᱟᱨ ᱵᱟᱝ ᱟᱣᱟᱨᱰ ᱟᱹᱰᱤ ᱩᱥᱟᱹᱨᱟ ᱯᱮ ᱧᱟᱢ ᱫᱟᱲᱮᱭᱟᱜ ᱛᱟᱵᱚᱱᱟ᱾ ᱢᱟ ᱛᱚᱵᱮ ᱡᱚᱦᱟᱨ᱾